ᱚᱱᱟ ᱫᱚ ᱤᱧ ᱦᱚᱧ ᱵᱩᱡᱷᱟᱹᱣᱮᱫ ᱠᱟᱱ ᱜᱮᱭᱟ᱾ ᱦᱟᱱᱟ ᱪᱩᱴᱤ ᱵᱟᱹᱜᱤ ᱫᱚ ᱢᱤᱫ ᱫᱷᱚᱢ ᱛᱮᱫᱚ ᱵᱟᱝ ᱦᱩᱭᱩᱜᱼᱟ᱾ ᱦᱟᱱᱟ ᱵᱟᱢ ᱪᱩᱴᱤᱢ ᱧᱩᱭ ᱠᱷᱟᱡ, ᱠᱷᱟᱹᱭᱱᱤ ᱵᱟᱢ ᱨᱟᱴᱟᱣ ᱠᱷᱟᱡ ᱫᱚ ᱦᱟᱱᱛᱮ ᱫᱚ ᱵᱟᱛᱷᱨᱩᱢ ᱦᱚᱸ ᱵᱟᱝ ᱦᱩᱭᱩᱜᱼᱟ᱾ ᱟᱹᱰᱤ ᱠᱚᱥᱴᱚ, ᱵᱟᱯᱨᱮ, ᱢᱩᱥᱠᱤᱞ ᱜᱮᱭᱟ᱾ ᱦᱮᱸ, ᱫᱮᱭᱟ ᱛᱷᱚᱲᱟ ᱜᱟᱱ, ᱦᱮᱸ ᱱᱟ, ᱢᱟᱥᱮ, ᱚᱱᱟ ᱵᱮᱜᱚᱨ ᱫᱚ ᱵᱚᱞᱮ ᱵᱟᱢ ᱛᱩᱫᱩᱜᱼᱟ ᱦᱟᱱᱛᱮ ᱫᱚ᱾ ᱚᱱᱠᱟ ᱦᱚᱸ ᱵᱚᱞᱮ ᱟᱫᱚᱛ ᱢᱮᱱᱟᱜᱼᱟ᱾ ᱦᱮᱸ, ᱟᱞᱮ ᱵᱤᱦᱟᱨ ᱥᱮᱫ ᱫᱚ ᱢᱮᱱᱟᱜᱼᱟ, ᱱᱚᱝᱠᱟ ᱫᱚ ᱵᱟᱝ ᱠᱟᱱᱟ ᱵᱚᱞᱮ ᱱᱚᱛᱮ ᱟᱥᱟᱢ ᱥᱮᱫ, ᱵᱤᱦᱟᱨ ᱨᱮᱦᱚᱸ ᱚᱱᱠᱟ ᱜᱮ ᱢᱮᱱᱟᱜᱼᱟ᱾ ᱦᱮᱸ ᱱᱟ? ᱟᱫᱚ ᱚᱱᱠᱟ ᱞᱮᱠᱟᱱᱟᱜ ᱡᱩᱫᱤ, ᱴᱷᱤᱠ ᱜᱮᱭᱟ, ᱟᱯᱮ ᱚᱱᱠᱟ ᱞᱮᱠᱟᱱᱟᱜ ᱵᱟᱹᱱᱩᱜᱼᱟ, ᱢᱮᱱᱠᱷᱟᱱ ᱚᱱᱟ ᱪᱷᱟᱰᱟ ᱟᱨᱦᱚᱸ ᱡᱤᱱᱤᱥ ᱢᱮᱱᱟᱜᱼᱟ, ᱚᱠᱟ ᱫᱚ ᱵᱟᱹᱜᱤᱭᱟᱜ ᱦᱩᱭᱩᱜᱼᱟ᱾ हालेलुया। उसको छोड़ना पड़ेगा, तब हम 2025 के लिए उन आशीषों को हम रिसीव कर सकते हैं। हालेलुया। 2025 के लिए प्रभु आपको, आपके परिवार के लिए एक बड़ा आशीष आपके जीवन के लिए रखा है। इसलिए इस बात को हमें देखना है, इस बात को समझना है कि हम बुरे चाल से फिरे, ᱵᱟᱹᱲᱤᱡᱟᱜ ᱠᱟᱹᱢᱤ ᱠᱷᱚᱱ ᱵᱚᱱ ᱥᱟᱦᱟᱨᱚᱜ, है ना? हम अपने बुरे चाल को त्याग दे, है ना? ᱦᱩᱭ ᱫᱟᱲᱮᱭᱟᱜᱼᱟ ᱯᱟᱥᱮᱡ ᱵᱟᱯᱮ ᱧᱩᱭᱫᱟ, ᱟᱹᱰᱤ ᱵᱮᱥ, ᱟᱯᱮ ᱫᱚ ᱟᱹᱰᱤ ᱵᱷᱟᱹᱜᱤ ᱦᱚᱲ ᱠᱟᱱᱟ ᱯᱮ, ᱢᱮᱱᱠᱷᱟᱱ ᱚᱠᱟᱴᱟᱜ ᱟᱹᱰᱤ ᱨᱟᱸᱜᱟᱣ, ᱚᱠᱟ ᱫᱚ ᱟᱹᱰᱤ ᱨᱟᱸᱜᱟᱣ, ᱩᱱᱤ ᱡᱩᱫᱤ ᱢᱤᱫᱴᱟᱝ ᱮᱜᱮᱨ ᱠᱮᱫ ᱠᱷᱟᱡ ᱫᱚ, ᱦᱮᱸ, ᱟᱱᱡᱟᱛᱤ ᱦᱚᱲ, ᱚᱱᱟ ᱠᱷᱚᱱ ᱵᱟᱹᱲᱛᱤ ᱜᱮ ᱟᱢ ᱫᱚ ᱵᱚᱞᱮ ᱰᱚᱵᱚᱞ᱾ ᱦᱮᱸ, ईंट का जवाब किससे देते हैं? पत्थर से देते हैं, है ना? ईंट का जवाब कई बार विश्वासी लोग पत्थर से देता है, बड़ा मुश्किल। ᱟᱪᱪᱷᱟ, ᱱᱤᱛᱚᱜ ᱫᱚᱧ ᱵᱩᱡᱷᱟᱹᱣ ᱦᱚᱪᱚᱭᱮᱫ ᱢᱮᱭᱟ, ᱦᱮᱸ? ᱟᱫᱚ ᱤᱥᱚᱨᱟᱜ ᱥᱚᱵᱷᱟᱣ ᱚᱱᱠᱟ ᱛᱟᱦᱮᱸ ᱠᱟᱱᱟ? ᱵᱟᱝ, ईश्वर का स्वभाव ऐसा नहीं था। प्रभु नम्र बन के, इसलिए परमेश्वर का वचन कहता है, यदि मेरी प्रजा के लोग दीन होकर के ᱥᱟᱫᱷᱤᱱ ᱢᱚᱱᱮᱛᱮ, आज हमको अपने जीवन को नम्रता करना है, है ना? यदि कष्ट हो, अन्य जाति के द्वारा अगर हमको प्रेरणाएं मिलती है, दुख मिलता है, ताड़ना मिलती है, प्रभु को धन्यवाद दीजिए। हालेलुया। ᱪᱮᱫ ᱞᱮᱠᱟ ᱯᱨᱚᱵᱷᱩ ᱡᱤᱥᱩ ᱢᱟᱥᱤ, ᱪᱮᱫ ᱞᱮᱠᱟ ᱢᱟᱨᱟᱝ ᱫᱤᱱ ᱵᱚᱱ ᱢᱟᱱᱟᱣ ᱠᱮᱫᱟ ᱤᱥᱚᱨᱟᱜ ᱡᱚᱱᱚᱢ ᱵᱟᱵᱚᱫ ᱛᱮ, ᱩᱱᱤᱭᱮ ᱦᱮᱡ ᱱᱟᱭ, ᱦᱮᱸ ᱱᱟ? ᱟᱭᱟᱜ ᱫᱩᱞᱟᱹᱲ ᱟᱡ ᱨᱮᱱ ᱦᱚᱯᱚᱱ ᱞᱮᱠᱟᱛᱮ ᱥᱚᱫᱚᱨ ᱠᱮᱫᱟᱭ᱾ ᱩᱱᱤ ᱦᱚᱯᱚᱱ ᱫᱚ ᱪᱮᱫ ᱫᱷᱟᱹᱨᱛᱤ ᱨᱮ ᱮᱱᱠᱟ ᱜᱮ ᱛᱟᱦᱮᱱᱟᱭ? ᱩᱱᱤ ᱞᱟᱦᱟ ᱥᱮᱫ ᱵᱚᱱ ᱧᱮᱞ ᱞᱮᱠᱷᱟᱡ ᱫᱚ ᱩᱱᱤ ᱫᱚ ᱟᱨᱦᱚᱸ ᱱᱤᱭᱟᱹ ᱫᱷᱟᱹᱨᱛᱤ ᱨᱮ ᱞᱟᱹᱜᱤᱫ ᱫᱩᱞᱟᱹᱲ ᱠᱟᱛᱮ ᱟᱭᱟᱜ ᱡᱤᱣᱤᱭᱮ ᱮᱢ ᱠᱮᱫᱟ᱾ ᱚᱱᱟ ᱤᱭᱟᱹᱛᱮ ᱛᱤᱦᱤᱧ ᱫᱚ ᱟᱵᱚ ᱫᱚ ᱢᱮᱱᱟᱜ ᱵᱚᱱᱟ ᱵᱚᱱ, ᱦᱮᱸ ᱱᱟ? ᱚᱱᱟ ᱥᱟᱶ ᱥᱟᱶᱛᱮ ᱩᱱᱤ ᱡᱤᱣᱤ ᱮᱢ ᱠᱮᱫᱟ᱾ ᱪᱮᱫᱟᱜ ᱮ ᱮᱢ ᱠᱮᱫᱟ? ᱡᱮᱢᱚᱱ ᱢᱤᱫ ᱠᱮ ᱢᱤᱫ ᱢᱟᱱᱣᱟ ᱡᱮᱢᱚᱱ ᱠᱚ ᱥᱟᱹᱫᱷᱤᱱᱚᱜ, ᱠᱚ ᱵᱟᱧᱪᱟᱣ᱾ ᱦᱟᱞᱮᱞᱩᱭᱟ᱾ ᱟᱨ ᱚᱱᱟ ᱥᱮᱨᱢᱟ ᱫᱤᱥᱚᱢ ᱞᱟᱹᱜᱤᱫ ᱵᱚᱱ ᱥᱟᱯᱲᱟᱣ᱾ ᱦᱟᱞᱮᱞᱩᱭᱟ᱾ ᱤᱥᱞᱤᱭᱮ ᱚᱠᱟᱴᱟᱜ ᱵᱟᱭᱵᱚᱞ ᱨᱮᱭᱟᱜ ᱢᱤᱫᱴᱮᱱ ᱱᱤᱪᱳᱲ ᱯᱟᱫ, ᱭᱩᱦᱟᱱᱱᱟ 3:16, ᱦᱮᱸ ᱱᱟ? ᱚᱱᱟ ᱨᱮᱜᱮ ᱵᱟᱭᱵᱚᱞ ᱨᱮᱭᱟᱜ ᱡᱚᱛᱚ ᱥᱟᱸᱫᱮᱥ ᱢᱮᱱᱟᱜᱼᱟ, ᱦᱮᱸ ᱱᱟ? ᱛᱤᱱᱟᱹᱜ ᱦᱚᱲ ᱯᱮ ᱵᱟᱰᱟᱭᱟ? ᱛᱤᱱᱟᱹᱜ ᱦᱚᱲ ᱯᱮ ᱵᱟᱰᱟᱭᱟ ᱭᱩᱦᱟᱱᱱᱟ 3:16? ᱚᱱᱟ ᱫᱚ ᱢᱩᱠᱷᱚᱥᱛᱚ ᱦᱚᱸ ᱡᱟᱹᱨᱩᱲ ᱜᱮᱭᱟ, ᱦᱮᱸ ᱱᱟ? क्योंकि परमेश्वर ने, ᱤᱧ ᱥᱟᱶᱛᱮ ᱨᱚᱲ ᱯᱮ, क्योंकि परमेश्वर ने क्योंकि परमेश्वर ने जगत से ऐसा प्रेम किया ऐसा प्रेम किया कि उसने अपना एकलौता पुत्र दे दिया, ताकि जो कोई विश्वास करे नाश ना हो, परंतु अनंत जीवन पाए। ᱱᱤᱭᱟᱹ ᱠᱟᱱ ᱜᱮᱭᱟ ᱢᱟᱨᱟᱝ ᱫᱤ ᱨᱮᱭᱟᱜ ᱥᱟᱸᱫᱮᱥ, ᱦᱮᱸ ᱱᱟ? ᱦᱟᱞᱮᱞᱩᱭᱟ᱾ ᱱᱤᱭᱟᱹ ᱠᱟᱱ ᱜᱮᱭᱟ ᱤᱥᱚᱨᱟᱜ ᱫᱩᱞᱟᱹᱲ᱾ ᱟᱫᱚ ᱚᱱᱟ ᱤᱭᱟᱹᱛᱮ ᱚᱠᱟᱴᱟᱜ ᱤᱥᱚᱨ ᱫᱚᱭ ᱫᱩᱞᱟᱹᱲ ᱠᱟᱜ ᱵᱚᱱᱟ, जो प्रेम परमेश्वर हमको दिया है, परमेश्वर नहीं चाहता है कि हम अपने बुरे चाल में फंसे रहे। ᱦᱟᱞᱮᱞᱩᱭᱟ᱾ ᱦᱮᱸ ᱱᱟ? ᱟᱵᱚ ᱫᱚ ᱵᱟᱹᱲᱤᱡ ᱠᱟᱹᱢᱤ ᱠᱷᱚᱡ ᱫᱚ ᱟᱞᱚᱵᱚᱱ ᱡᱚᱵᱮᱜ ᱢᱟ, ᱦᱮᱸ ᱱᱟ? ᱟᱭᱢᱟ ᱪᱷᱚᱴ ᱟᱵᱚᱣᱟᱜ ᱵᱤᱥᱣᱟᱹᱥᱤ ᱦᱚᱲᱟᱜ ᱡᱤᱵᱚᱱ ᱫᱚ ᱱᱚᱝᱠᱟ ᱥᱩᱠᱨᱤ ᱞᱮᱠᱟ᱾ ᱦᱟᱢᱮᱥᱟ ᱱᱤᱭᱟᱹ ᱩᱫᱟᱦᱚᱨᱚᱱ ᱤᱧ ᱮᱢ ᱫᱟ, ᱦᱮᱸ ᱱᱟ? ᱩᱱᱤ ᱡᱟᱦᱟᱸ ᱛᱤᱱᱟᱹᱜ ᱜᱮ ᱰᱚᱵ ᱥᱟᱵᱩᱱ ᱛᱮ, ᱵᱟᱹᱲᱤᱭᱟᱹ ᱥᱮᱢᱯᱩ ᱛᱮ ᱰᱟᱹᱵᱽᱨᱟᱹ ᱠᱟᱭ ᱢᱮ, ᱵᱟᱹᱲᱤᱭᱟᱹ ᱜᱟᱢᱪᱷᱟ ᱛᱮ ᱚᱡᱮ ᱢᱮ, ᱡᱚᱫᱮ ᱢᱮ, ᱦᱮᱸ? ᱤᱱᱟᱹ ᱥᱟᱶ ᱥᱟᱶᱛᱮ ᱵᱟᱹᱲᱤᱭᱟᱹ ᱥᱩᱱᱩᱢ ᱚᱡᱚᱜ ᱠᱟᱭ ᱢᱮ, ᱛᱷᱚᱲᱟ ᱜᱟᱱ ᱨᱟᱲᱟ ᱠᱟᱭ ᱢᱮ, ᱛᱷᱚᱲᱟ ᱜᱟᱱ ᱪᱤᱠᱟᱹᱭᱟᱢ? ᱨᱟᱲᱟ ᱠᱟᱭ ᱢᱮ᱾ ᱚᱠᱟᱨᱮ ᱪᱟᱞᱟᱜ? ᱜᱟᱫᱟ ᱨᱮ ᱜᱤᱛᱤᱡᱚᱜᱼᱟᱭ? ᱟᱢᱟᱜ ᱜᱟᱫᱟ ᱨᱮ ᱜᱤᱛᱤᱡᱚᱜᱼᱟᱭ? ᱵᱟᱭ ᱜᱤᱛᱤᱡᱚᱜᱼᱟ᱾ ᱡᱟᱦᱟᱸ ᱛᱤᱱᱟᱹᱜ ᱠᱩᱨᱩᱢᱩᱴᱩᱭ, ᱜᱟᱫᱟ ᱨᱮ ᱜᱤᱛᱤᱡ ᱞᱟᱹᱜᱤᱫ ᱵᱟᱭ ᱜᱤᱛᱤᱡᱚᱜᱼᱟ᱾ ᱚᱠᱟᱨᱮ ᱪᱟᱞᱟᱜᱼᱟᱭ? ᱟᱨᱮ ᱵᱟᱯ ᱨᱮ, ᱟᱹᱰᱤ ᱢᱩᱥᱠᱤᱞ᱾ ᱛᱚᱵᱮ ᱫᱚ ᱵᱮᱠᱟᱨᱮᱱ ᱛᱟᱢᱟ ᱢᱮᱦᱱᱚᱛ, ᱚᱱᱟ ᱥᱟᱵᱩᱱ ᱠᱷᱚᱨᱪᱟ, ᱡᱚᱛᱚ ᱠᱷᱚᱨᱪᱟ ᱵᱮᱠᱟᱨᱮᱱ ᱛᱟᱢᱟ᱾ ᱦᱮᱸ? ᱟᱭᱢᱟ ᱪᱷᱚᱴ ᱵᱤᱥᱣᱟᱹᱥᱤ ᱠᱚᱣᱟᱜ ᱡᱤᱵᱚᱱ ᱦᱚᱸ ᱱᱚᱝᱠᱟ ᱞᱮᱠᱟ ᱜᱮ ᱦᱩᱭᱩᱜ ᱠᱟᱱᱟ᱾ ᱟᱭᱢᱟ ᱪᱷᱚᱴ ᱦᱩᱭ ᱫᱟᱲᱮᱭᱟᱜᱼᱟ, ᱯᱟᱥᱮᱡ 10 ᱵᱚᱪᱷᱚᱨ ᱠᱷᱚᱱ ᱟᱢ ᱵᱤᱥᱣᱟᱹᱥᱤ ᱢᱮᱱᱟᱢᱟ, ᱦᱮᱸ ᱱᱟ? ᱦᱩᱭ ᱫᱟᱲᱮᱭᱟᱜᱼᱟ 1 ᱵᱚᱪᱷᱚᱨ ᱠᱷᱚᱱ, 5 ᱵᱚᱪᱷᱚᱨ ᱠᱷᱚᱱ, ᱚᱱᱟ ᱫᱚ ᱡᱟᱦᱟᱱ ᱢᱚᱛᱞᱚᱵ ᱫᱚ ᱵᱟᱝ ᱠᱟᱱᱟ᱾ ᱡᱩᱫᱤ ᱤᱧ ᱦᱚᱧ ᱢᱮᱱ ᱠᱷᱟᱡ ᱫᱚ ᱡᱟᱱᱟᱢ ᱠᱷᱚᱡ ᱜᱮ ᱢᱟᱹᱥᱤ ᱯᱚᱨᱤᱵᱟᱨ ᱨᱮᱧ ᱡᱟᱱᱟᱢ ᱮᱱᱟ᱾ ᱦᱮᱸ, ᱢᱟᱹᱥᱤ ᱯᱚᱨᱤᱵᱟᱨ ᱨᱮᱜᱤᱧ ᱡᱟᱱᱟᱢ ᱮᱱᱟ, ᱦᱮᱸ ᱱᱟ? ᱟᱨ ᱢᱟᱹᱥᱤ ᱣᱟᱛᱟᱵᱚᱨᱚᱱ ᱨᱮᱜᱮ ᱤᱧ ᱫᱚᱧ ᱞᱟᱦᱟ ᱥᱮᱫ ᱤᱧ ᱵᱟᱲᱦᱟᱣ ᱮᱱᱟ, ᱦᱮᱸ, ᱚᱱᱠᱟ ᱞᱮᱠᱟᱛᱮ᱾ ᱢᱮᱱᱠᱷᱟᱱ ᱤᱧᱟᱹᱜ ᱡᱤᱵᱚᱱ ᱡᱩᱫᱤ ᱚᱱᱠᱟᱱᱟᱜ ᱛᱟᱦᱮᱱ ᱠᱷᱟᱡ, ᱛᱚᱵᱮ ᱤᱧ ᱦᱚᱸ ᱥᱩᱠᱨᱤ ᱞᱮᱠᱟ ᱜᱮ᱾ ᱦᱮᱸ? ᱟᱫᱚ ᱟᱭᱢᱟ ᱛᱷᱚᱢ ᱪᱷᱚᱴ ᱫᱚ ᱵᱤᱥᱣᱟᱹᱥᱤ ᱠᱚᱣᱟᱜ ᱡᱤᱵᱚᱱ ᱫᱚ ᱱᱚᱝᱠᱟ ᱞᱮᱠᱟ ᱜᱮ ᱦᱩᱭᱩᱜ ᱠᱟᱱᱟ᱾ ᱦᱮᱸ ᱱᱟ? ᱤᱥᱚᱨᱟᱜ ᱠᱟᱛᱷᱟ ᱜᱷᱟᱱᱮ ᱜᱷᱟᱱᱮ ᱤᱥᱚᱨ ᱨᱮᱱ ᱜᱩᱛᱤ ᱦᱚᱛᱮ ᱛᱮᱵᱚᱱ ᱟᱸᱡᱚᱢ ᱫᱟ᱾ परमेश्वर के दास लोगों के द्वारा कई बार परमेश्वर के वचन को सुनते हैं, कई बार सुनते हैं, है ना? सुन सुन करके ᱦᱚᱲ ᱛᱮᱵᱚᱱ ᱨᱚᱲ ᱠᱷᱟᱡ ᱟᱵᱚᱣᱟᱜ ᱵᱚᱦᱚᱜ ᱫᱚ ᱴᱷᱩᱵᱮ ᱪᱟᱵᱟᱭᱮᱱ ᱛᱟᱵᱚᱱᱟ᱾ ᱦᱮᱸ? ᱚᱱᱠᱟ ᱵᱟᱝ? बहुत ये हो गया, भर गया, लेकिन फिर भी अपने जीवन को ᱵᱟᱵᱚᱱ ᱵᱚᱫᱚᱞᱚᱜ ᱠᱟᱱᱟ᱾ ᱟᱢ अपने जीवन में ᱯᱟᱥᱴᱚᱨ ᱥᱟᱦᱟᱵ, ᱟᱢ ᱫᱚ ᱨᱚᱲ ᱛᱮᱜᱮ ᱛᱟᱦᱮᱱ ᱢᱮ, ᱤᱧ ᱫᱚ ᱤᱧᱟᱹᱜ ᱦᱚᱨ ᱛᱮᱜᱮᱧ ᱪᱟᱞᱟᱜᱼᱟ᱾ ᱦᱮᱸ ᱱᱟ, ᱵᱤᱦᱟᱨᱤ ᱜᱨᱩᱯ ᱠᱚ ᱢᱮᱱᱫᱟ, ᱦᱮᱸ, हाथी चले बाजार, कुत्ता भूके हजार। ᱯᱟᱥᱴᱚᱨ ᱥᱟᱦᱟᱵ ᱫᱚ ᱪᱤᱠᱟ ᱵᱚᱱ ᱢᱮᱛᱟᱭ ᱠᱟᱱᱟ? ᱥᱮᱛᱟ ᱵᱚᱱ ᱵᱟᱱᱟᱣ ᱠᱟᱭ ᱠᱟᱱᱟ᱾ ᱦᱮᱸ, ᱯᱟᱥᱴᱚᱨ ᱥᱟᱦᱟᱵ ᱪᱤᱞᱤ ᱵᱚᱱ ᱵᱟᱱᱟᱣ ᱠᱟᱭ ᱠᱟᱱᱟ? ᱥᱮᱛᱟ ᱵᱚᱱ ᱵᱟᱱᱟᱣ ᱠᱟᱭ ᱠᱟᱱᱟ᱾ ᱦᱮᱸ, ᱢᱟ ᱟᱢ ᱫᱚ ᱵᱷᱩᱠ ᱛᱮᱜᱮ ᱛᱟᱦᱮᱱ ᱢᱮ, ᱦᱟᱹᱛᱤ ᱞᱮᱠᱟ ᱤᱧ ᱫᱚ ᱢᱚᱦᱰᱟᱜ ᱛᱮᱜᱮᱧ ᱪᱟᱞᱟᱜᱼᱟ᱾ ᱦᱮᱸ, ᱵᱟᱝᱜᱤᱧ ᱠᱚᱭᱚᱜ ᱨᱩᱣᱟᱹᱲᱟ᱾ ᱦᱮᱸ, ᱚᱱᱠᱟ ᱞᱮᱠᱟ ᱟᱵᱚᱣᱟᱜ ᱡᱤᱵᱚᱱ ᱦᱩᱭᱩᱜ ᱠᱟᱱᱟ᱾ ᱡᱮ ᱵᱚᱱ ᱦᱩᱫᱤᱥ ᱢᱟ, ᱦᱮᱸ, ᱛᱮᱦᱮᱧᱟᱜ ᱠᱟᱛᱷᱟ ᱞᱮᱠᱟᱛᱮ ᱡᱮ ᱵᱚᱱ ᱦᱩᱫᱤᱥ ᱢᱟ, ᱡᱩᱫᱤ ᱵᱷᱚᱨ ᱵᱚᱱ ᱠᱷᱚᱡᱚᱜ ᱠᱟᱱ ᱠᱷᱟᱡ 2025 ᱞᱟᱹᱜᱤᱫ ᱵᱚᱫᱚᱞᱚᱜ ᱡᱟᱹᱨᱩᱲᱟ᱾ ᱦᱟᱞᱮᱞᱩᱭᱟ᱾ ᱪᱤᱠᱟ ᱡᱟᱹᱨᱩᱲᱟ? ᱵᱚᱫᱚᱞᱚᱜ ᱡᱟᱹᱨᱩᱲᱟ᱾ ᱞᱟᱦᱟ ᱥᱮᱫ ᱵᱚᱱ ᱯᱟᱲᱦᱟᱣᱟ᱾ ᱭᱳᱭᱮᱞ ᱠᱤ ᱯᱩᱥᱛᱚᱠ, ᱭᱳᱭᱮᱞ᱾ ᱪᱮᱫ ᱦᱚᱲ ᱛᱮ ᱪᱮᱫ ᱠᱚ ᱢᱮᱱᱫᱟ? ᱡᱚᱭᱮᱞ᱾ ᱭᱳᱭᱮᱞ ᱠᱤ ᱯᱩᱥᱛᱚᱠ, ᱚᱱᱟ 2 ᱨᱮᱭᱟᱜ 12 पद से पढ़ेंगे ना। 12 से 14 पद तक। तो भी यहोवा की ये वाणी है, अभी भी सुनो। हाँ। उपवास के साथ रोते पीटते अपने पूरे मन से फिरकर मेरे पास आओ। ᱦᱟᱯᱳᱭ, ᱦᱟᱯᱳᱭ, ᱦᱮᱸ? ᱱᱚᱰᱮ ᱚᱞ ᱠᱟᱱᱟ, ᱤᱥᱚᱨᱟᱜ ᱟᱲᱟᱝ ᱠᱟᱱᱟ᱾ ᱦᱚᱲ ᱛᱮᱵᱚᱱ ᱨᱚᱲ ᱞᱮᱠᱷᱟᱱ, ᱤᱥᱚᱨᱟᱜ ᱟᱲᱟᱝ ᱠᱟᱱᱟ᱾ ᱱᱤᱭᱟᱹ ᱟᱲᱟᱝ ᱫᱚ ᱛᱤᱦᱤᱧ 2025 ᱞᱟᱹᱜᱤᱫ ᱟᱵᱚ ᱠᱚ ᱞᱟᱹᱜᱤᱫ ᱠᱟᱱᱟ᱾ ᱦᱟᱞᱮᱞᱩᱭᱟ᱾ 2025 ᱞᱟᱹᱜᱤᱫ ᱟᱵᱚ ᱠᱚ ᱞᱟᱹᱜᱤᱫ ᱠᱟᱱᱟ᱾ ᱡᱮᱢᱚᱱ ᱱᱤᱭᱟᱹ ᱟᱲᱟᱝ ᱵᱚᱱ ᱵᱩᱡᱷᱟᱹᱣ, ᱦᱮᱸ? ᱪᱮᱫ ᱟᱲᱟᱝ ᱠᱟᱱᱟ ᱵᱚᱞᱮ? अभी भी सुनो, उपवास के साथ रोते पीटते अपने पूरे मन से फिरकर मेरे पास आओ। ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱫᱮ ᱵᱚᱱ ᱠᱟᱥᱛᱟᱜ ᱢᱟ, ᱨᱟᱜ ᱥᱟᱞᱟᱜ ᱵᱚᱱ ᱠᱟᱥᱛᱟᱜ ᱢᱟ, ᱯᱨᱚᱵᱷᱩ, ᱤᱧ ᱫᱚᱧ ᱠᱟᱹᱭ ᱟᱠᱟᱫᱟ᱾ ᱯᱨᱚᱵᱷᱩ, ᱫᱮ ᱯᱨᱚᱵᱷᱩ, 2024 ᱨᱮ ᱯᱨᱚᱵᱷᱩ, ᱚᱠᱟᱴᱟᱜ ᱵᱟᱹᱧ ᱟᱲᱟᱜ ᱞᱮᱫᱟ, ᱫᱮ ᱯᱨᱚᱵᱷᱩ, ᱚᱱᱟ ᱫᱚᱧ ᱟᱲᱟᱜᱟ᱾ ᱵᱟᱹᱲᱤᱡᱟᱜ ᱪᱚᱞᱚᱱᱤᱧ ᱟᱲᱟᱜᱟ, ᱵᱟᱹᱲᱤᱡᱟᱜ ᱠᱟᱹᱢᱤᱧ ᱟᱲᱟᱜᱟ, ᱦᱮᱸ ᱱᱟ? ᱚᱱᱟ ᱤᱭᱟᱹᱛᱮ ᱩᱯᱟᱹᱥ ᱥᱟᱞᱟᱜ, ᱦᱮᱸ? ᱚᱱᱠᱟ ᱡᱩᱫᱤ ᱫᱟᱲᱮ ᱵᱟᱵᱚᱱ ᱧᱟᱢᱮᱫ ᱠᱟᱱ ᱠᱷᱟᱡ ᱫᱚ, ᱢᱤᱫ ᱫᱤᱱ ᱫᱚ ᱟᱢᱟᱜ ᱡᱤᱵᱚᱱ ᱞᱟᱹᱜᱤᱫ ᱩᱯᱟᱹᱥ ᱢᱮ, ᱟᱢᱟᱜ ᱚᱱᱟ ᱠᱟᱢ ᱠᱟᱡᱽ ᱞᱟᱹᱜᱤᱫ ᱩᱯᱟᱹᱥ ᱢᱮ, ᱚᱱᱟ ᱵᱟᱹᱲᱤᱡ ᱠᱟᱹᱢᱤ ᱞᱟᱹᱜᱤᱫ, ᱚᱱᱟ ᱠᱷᱚᱡ ᱵᱟᱧᱪᱟᱣ ᱞᱟᱹᱜᱤᱫ ᱟᱢ ᱩᱯᱟᱹᱥ ᱥᱟᱞᱟᱜ ᱠᱚᱭ ᱡᱚᱝ ᱢᱮ᱾ ᱤᱥᱚᱨ ᱫᱚ ᱪᱤᱠᱟᱹᱭᱟ? ᱞᱟᱦᱟ ᱥᱮᱫ ᱟᱨᱚ ᱵᱚᱱ ᱧᱮᱞᱟ, ᱦᱮᱸ ᱱᱟ? मेरे पास आओ, ᱦᱮᱸ ᱱᱟ? ᱞᱟᱦᱟ ᱥᱮᱫ 13 ᱯᱚᱫ᱾ अपने वस्त्र नहीं, हाँ। अपने मन ही को फाड़कर, हाँ। अपने परमेश्वर यहोवा की ओर फिरो। हाँ, बस, बस, है ना? अपने मन को फाड़कर, है ना? फाड़कर। ᱪᱮᱫ ᱞᱮᱠᱟ ᱱᱤᱭᱟᱹᱧ ᱵᱟᱠᱷᱟᱱ ᱫᱟᱲᱮ ᱠᱮᱭᱟ? ᱢᱚᱛᱞᱚᱵ ᱱᱚᱝᱠᱟ ᱵᱚᱞᱮ ᱮᱠᱫᱚᱢ ᱨᱟᱜ ᱥᱟᱞᱟᱜ ᱮᱠᱫᱚᱢ ᱱᱤᱫᱷᱟᱹᱱ ᱞᱮᱠᱟᱛᱮ, ᱦᱮᱸ ᱱᱟ? ᱯᱨᱚᱵᱷᱩ, ᱤᱧᱟᱹᱜ ᱫᱚ ᱵᱟᱝ ᱯᱨᱚᱵᱷᱩ, ᱤᱧ ᱫᱚ ᱟᱢᱨᱮᱱ, ᱯᱨᱚᱵᱷᱩ, ᱤᱧ ᱫᱚ ᱟᱢᱨᱮᱱ ᱠᱟᱹᱱᱟᱹᱧ ᱢᱮᱱᱛᱮ ᱯᱨᱚᱵᱷᱩ, ᱫᱮ ᱯᱨᱚᱵᱷᱩ, ᱟᱢ ᱫᱚ ᱤᱧᱟᱹᱜ ᱢᱚᱱᱮ ᱨᱮ ᱠᱟᱹᱢᱤ ᱢᱮ, ᱦᱮᱸ ᱱᱟ? ᱨᱟᱜ ᱥᱟᱞᱟᱜ ᱡᱮᱢᱚᱱ ᱯᱨᱚᱵᱷᱩ ᱴᱷᱮᱱ ᱵᱚᱱ ᱦᱤᱡᱩᱜ, ᱦᱮᱸ ᱱᱟ? ᱟᱨ ᱱᱚᱝᱠᱟ ᱞᱮᱠᱟ ᱚᱞ ᱠᱟᱱᱟ ᱵᱚᱞᱮ कि यहोवा की ओर फिरो, अपने परमेश्वर यहोवा की ओर फिरो, क्योंकि वह अनुग्रहकारी, दयालु, विलंब से क्रोध करने वाला, अति करुणा निधान और दुख देखकर पछताने हारा है। ᱦᱟᱞᱮᱞᱩᱭᱟ᱾ ᱡᱩᱫᱤ ᱤᱥᱚᱨ ᱴᱷᱮᱱ ᱵᱚᱱ ᱦᱤᱡᱩᱜ ᱠᱷᱟᱡ, ᱤᱥᱚᱨ ᱫᱚ ᱪᱤᱠᱟᱹᱭᱟᱭ? ᱟᱢ ᱫᱚ ᱟᱨᱦᱚᱸᱭ ᱚᱱᱟ ᱵᱷᱚᱨᱮ ᱮᱢᱟᱢᱟ᱾ ᱦᱟᱞᱮᱞᱩᱭᱟ᱾ ᱩᱱᱤ ᱩᱲᱟᱣ ᱯᱩᱛ ᱨᱮᱭᱟᱜ ᱠᱟᱹᱦᱱᱤ ᱵᱚᱱ ᱵᱟᱰᱟᱭ ᱜᱮᱭᱟ᱾ ᱩᱲᱟᱣ ᱯᱩᱛ ᱨᱮᱫᱚ ᱪᱤᱠᱟᱹᱭᱮᱱᱟ? ᱡᱟᱹᱥᱛᱤ ᱞᱟᱹᱴᱩ ᱠᱟᱹᱦᱱᱤ ᱫᱚ ᱵᱟᱹᱧ ᱨᱚᱲᱟ, ᱢᱮᱱᱠᱷᱟᱱ ᱚᱸᱰᱮ ᱢᱤᱫᱴᱟᱝ ᱠᱟᱛᱷᱟ ᱢᱮᱱᱟᱜᱼᱟ᱾ ᱚᱱᱟ ᱩᱲᱟᱣ ᱯᱩᱛ ᱠᱟᱹᱦᱱᱤ ᱨᱮ ᱦᱤᱱᱫᱤ ᱛᱮ ᱱᱚᱝᱠᱟ ᱞᱮᱠᱟ, वो अपने आप में आया। ᱦᱮᱸ, ᱦᱤᱱᱫᱤ ᱛᱮ ᱱᱚᱝᱠᱟ ᱞᱮᱠᱟ ᱠᱟᱱᱟ, अपने आप में आया। ᱩᱱᱤ ᱫᱚ ᱠᱟᱥᱛᱟᱣᱱᱟᱭ᱾ ᱦᱮᱸ, ᱪᱮᱫ ᱠᱟᱥᱛᱟᱣᱱᱟᱭ? ᱚᱸᱰᱮ ᱱᱚᱝᱠᱟ ᱚᱞ ᱠᱟᱱᱟ ᱠᱤ मैंने पिता के विरुद्ध में और अपने पिता के विरुद्ध में, स्वर्गीय पिता के विरुद्ध में मैंने क्या किया है? पाप किया है। हालेलुया। ᱦᱮᱸ ᱱᱟ? ᱡᱮᱢᱚᱱ ᱱᱚᱝᱠᱟᱱᱟᱜ ᱠᱟᱥᱛᱟᱣ, ᱦᱮᱸ ᱱᱟ? ᱡᱮᱢᱚᱱ ᱵᱚᱱ ᱦᱤᱡᱩᱜ ᱤᱥᱚᱨ ᱴᱷᱮᱱ ᱟᱨ ᱵᱚᱱ ᱠᱟᱥᱛᱟᱣ, ᱦᱮᱸ ᱱᱟ? ᱟᱫᱚ ᱩᱱᱤ ᱤᱥᱚᱨ ᱫᱚ ᱪᱮᱫ ᱮ ᱟᱲᱟᱜ ᱢᱮᱭᱟᱭ? ᱪᱮᱫ ᱩᱲᱟᱣ ᱯᱩᱛ ᱨᱮᱱ ᱟᱡ ᱵᱟᱵᱟ ᱫᱚ ᱤᱠᱟᱹ ᱠᱮᱫᱮᱭᱟᱭ? ᱩᱲᱟᱣ ᱯᱩᱛ ᱨᱮᱱ ᱟᱡ ᱵᱟᱵᱟ ᱫᱚ ᱨᱳᱡᱽ ᱜᱮ ᱵᱚᱞᱮ ᱥᱟᱹᱲᱤᱢ ᱪᱮᱛᱟᱱ ᱠᱚ ᱠᱚᱭᱚᱜ ᱤᱫᱤ ᱠᱟᱱ ᱛᱟᱦᱮᱸ ᱠᱟᱱᱟᱭ, ᱯᱟᱥᱮᱡ ᱤᱧ ᱨᱮᱱ ᱦᱚᱯᱚᱱ ᱫᱚᱭ ᱜᱷᱩᱨᱭᱟᱹ ᱨᱩᱣᱟᱹᱲ ᱦᱤᱡᱩᱜ, ᱦᱮᱸ ᱱᱟ? ᱚᱱᱠᱟ ᱞᱮᱠᱟ ᱜᱮ ᱤᱥᱚᱨ ᱦᱚᱸ ᱟᱵᱚ ᱠᱚᱫᱚᱭ ᱠᱚᱭᱚᱜ ᱮ ᱵᱚᱱᱟᱭ, है ना? प्रभु हमारा इंतजार करता है कि हम पश्चाताप के साथ परमेश्वर के समीप में आए, हाँ, और उन आशीषों को, हाँ, ᱚᱱᱟ ᱥᱟᱶ ᱥᱟᱶᱛᱮ ᱩᱱᱤ ᱩᱲᱟᱣ ᱯᱩᱛ ᱨᱮᱫᱚ ᱪᱮᱫ ᱵᱚᱞᱮ, ᱪᱮᱫ ᱞᱮᱠᱟᱱᱟᱜ ᱵᱷᱚᱨ, ᱱᱟᱣᱟ ᱠᱤᱪᱨᱤ, ᱟᱨ ᱠᱚ ᱪᱤᱠᱟ ᱠᱮᱫᱟ ᱠᱚ, ᱵᱷᱚᱡᱽ ᱠᱮᱫᱟ ᱠᱚ, ᱦᱮᱸ ᱱᱟ? ᱚᱱᱠᱟ ᱚᱱᱟ ᱨᱮ ᱵᱚᱱ ᱧᱮᱞ ᱮᱫᱟ᱾ ᱚᱱᱠᱟ ᱞᱮᱠᱟ ᱜᱮ ᱚᱱᱟᱴᱟᱜ ᱵᱷᱚᱨ, ᱚᱠᱟᱴᱟᱜ ᱵᱷᱚᱨ, ᱚᱠᱟᱴᱟᱜ ᱫᱚᱦᱚ ᱞᱮᱫᱟ ᱟᱡ ᱵᱟᱵᱟ, ᱦᱮᱸ ᱱᱟ? ᱚᱱᱟ ᱵᱷᱚᱨ ᱮ ᱮᱢᱟ ᱫᱮᱭᱟ᱾ ᱦᱟᱞᱮᱞᱩᱭᱟ᱾ ᱚᱱᱠᱟ ᱞᱮᱠᱟ ᱜᱮ ᱟᱵᱚᱨᱮᱱ ᱤᱥᱚᱨ ᱦᱚᱸ ᱡᱩᱫᱤ ᱟᱢ ᱟᱨ ᱤᱧ ᱠᱟᱥᱛᱟᱣ ᱥᱟᱞᱟᱜ ᱡᱩᱫᱤ ᱤᱥᱚᱨ ᱴᱷᱮᱱ ᱵᱚᱱ ᱦᱤᱡᱩᱜ ᱠᱷᱟᱡ, ᱚᱱᱟ ᱵᱷᱚᱨ ᱚᱠᱟᱴᱟᱜ ᱫᱚᱦᱚ ᱠᱟᱱᱟ ᱤᱧ ᱞᱟᱹᱜᱤᱫ, ᱟᱢ ᱞᱟᱹᱜᱤᱫ, ᱚᱱᱟ ᱮᱢᱟᱢᱟᱭ ᱥᱮ ᱵᱟᱭ ᱮᱢᱟᱢᱟᱭ? ᱮᱢᱮᱫ ᱜᱮᱭᱟ᱾ ᱦᱟᱞᱮᱞᱩᱭᱟ᱾ ᱦᱮᱸ? ᱵᱟᱵᱚᱱ ᱵᱟᱰᱟᱜ ᱠᱟᱱᱟ, ᱵᱟᱵᱚᱱ ᱞᱟᱦᱟᱜ ᱠᱟᱱᱟ, ᱦᱮᱸ? ᱮᱸᱰᱮ ᱜᱮᱵᱚᱱ ᱢᱮᱱᱟᱜᱼᱟ, ᱚᱱᱟ ᱨᱮᱭᱟᱜ ᱢᱚᱛᱞᱚᱵ ᱠᱟᱨᱚᱱ ᱢᱮᱱᱟᱜᱼᱟ᱾ ᱡᱟᱦᱟᱱ ᱵᱟᱝ ᱡᱟᱦᱟᱱ ᱠᱟᱨᱚᱱ ᱢᱮᱱᱟᱜᱼᱟ᱾ ᱦᱩᱭ ᱫᱟᱲᱮᱭᱟᱜᱼᱟ ᱟᱭᱢᱟ ᱠᱟᱛᱷᱟ ᱯᱟᱥᱮᱡ ᱯᱟᱥᱴᱚᱨ ᱫᱚ ᱵᱟᱭ ᱵᱟᱰᱟᱭᱟ, ᱢᱮᱱᱠᱷᱟᱱ ᱚᱠᱚᱭ ᱵᱟᱰᱟᱭᱟᱭ? ᱤᱥᱚᱨ ᱵᱟᱰᱟᱭᱟ᱾ ᱦᱟᱞᱮᱞᱩᱭᱟ᱾ ᱤᱥᱚᱨ ᱴᱷᱮᱱ ᱠᱷᱚᱱ ᱫᱚ ᱵᱟᱵᱚᱱ ᱩᱠᱩ ᱫᱟᱲᱮᱭᱟᱜᱼᱟ᱾ हम परमेश्वर से कभी छिप नहीं सकते, है ना? वो परमेश्वर देखता है। और इसलिए यहाँ पर कहता है कि विलंब से क्रोध करने वाला करुणा निधान दुख देकर पछताने, क्या जाने, है ना, वो फिर कर पछताए और ऐसे आशीष दे जिससे तुम्हारे परमेश्वर यहोवा का अन्न बलि और अर्घ दिया जाए। ᱚᱱᱱᱚ ᱵᱚᱞᱤ ᱨᱮᱭᱟᱜ ᱢᱚᱛᱞᱚᱵ ᱟᱨᱟᱫᱷᱱᱟ, ᱦᱮᱸ ᱱᱟ? ᱛᱚᱵᱮ ᱚᱱᱠᱟ ᱞᱮᱠᱟ ᱛᱮᱜᱮ ᱩᱱᱤ ᱫᱚ ᱚᱱᱠᱟᱱᱟᱜ ᱵᱷᱚᱨ, ᱡᱮᱢᱚᱱ ᱚᱱᱟ ᱵᱷᱚᱨ ᱥᱟᱞᱟᱜ ᱤᱥᱚᱨ ᱵᱚᱱ ᱢᱚᱦᱤᱢᱟ ᱫᱟᱲᱮᱭᱟᱜᱼᱟ᱾ ᱦᱟᱞᱮᱞᱩᱭᱟ᱾ ᱦᱮᱸ ᱱᱟ? ᱤᱥᱚᱨ ᱵᱚᱱ ᱥᱟᱨᱦᱟᱣ ᱫᱟᱲᱮ, ᱚᱱᱟ ᱥᱟᱨᱦᱟᱣ ᱥᱮᱨᱮᱧ ᱫᱚ ᱡᱮᱢᱚᱱ ᱤᱥᱚᱨᱟᱜ ᱨᱟᱡᱽ ᱨᱮ ᱚᱱᱟ ᱥᱣᱤᱠᱟᱨ ᱡᱮᱢᱚᱱ ᱦᱩᱭᱩᱜ᱾ ᱦᱟᱞᱮᱞᱩᱭᱟ᱾ वो आराधनाएं परमेश्वर के राज्य में ग्रहण योग्य होने पाए, है ना? हमें इस प्रकार से 2024 के लिए अपने जीवन को, अपने आप को सोचना है, है ना? अपने आप में जानना है। इसलिए कई बार हमें इस बात को देखना है कि हम बुराई के पीछे ना चले, बल्कि भलाई के पीछे में, है ना? है ना? ᱟᱭᱢᱟ ᱪᱷᱚᱴ ᱟᱵᱚ ᱫᱚ ᱵᱟᱹᱲᱤᱡᱟᱜ ᱦᱚᱨ ᱫᱚ ᱟᱹᱰᱤ ᱡᱟᱹᱥᱛᱤ ᱟᱞᱜᱟ ᱜᱮᱭᱟ᱾ ᱟᱞᱜᱟ ᱜᱮᱭᱟ ᱥᱮ ᱵᱟᱝ? ᱟᱞᱜᱟ ᱜᱮᱭᱟ, ᱦᱮ ᱱᱟ? ᱢᱮᱱᱠᱷᱟᱱ ᱵᱩᱜᱤᱭᱟᱜ ᱠᱟᱹᱢᱤ ᱨᱮᱫᱚ ᱛᱷᱚᱲᱟ ᱠᱚᱥᱴᱚ ᱫᱚ ᱦᱩᱭᱩᱜ ᱠᱟᱱᱟ, ᱢᱮᱱᱠᱷᱟᱱ ᱢᱮᱱ ᱫᱟᱵᱚᱱ ᱯᱟᱥᱮᱡ ᱵᱟᱹᱧ ᱪᱤᱠᱟ ᱫᱟᱲᱮᱭᱟᱜᱼᱟ᱾ ᱟᱫᱚ ᱚᱱᱟ ᱤᱭᱟᱹᱛᱮ ᱤᱥᱚᱨᱟᱜ ᱠᱟᱛᱷᱟ ᱦᱚᱸ ᱢᱮᱱᱫᱟᱭ, ᱦᱮ ᱱᱟ, ᱡᱮ ᱱᱤᱭᱟᱹ ᱠᱟᱛᱷᱟ ᱛᱮ ᱟᱵᱚ ᱡᱟᱣᱜᱮ ᱥᱟᱵᱫᱷᱟᱱ ᱵᱚᱱ ᱛᱟᱦᱮᱱᱟ, ᱦᱮ ᱱᱟ? ᱟᱢᱚᱥ ᱠᱚᱣᱟᱜ ᱪᱤᱴᱷᱤ, ᱚᱱᱟ ᱨᱮᱭᱟᱜ ᱯᱚᱛᱨᱤ ᱦᱟᱹᱴᱤᱧ, ᱚᱱᱟ 5 ᱚᱫᱷᱭᱟᱭ, ᱚᱱᱟ 14 ᱟᱨ 15 ᱯᱚᱫ, ᱱᱚᱣᱟ ᱱᱚᱰᱮ ᱱᱚᱝᱠᱟ ᱞᱮᱠᱟ ᱚᱞ ᱠᱟᱱᱟ ᱵᱚᱞᱮ, ᱟᱢᱚᱥ ᱠᱚᱣᱟᱜ ᱪᱤᱴᱷᱤ, ᱚᱱᱟ ᱨᱮᱭᱟᱜ 14 ᱟᱨ 15 ᱯᱚᱫ᱾ हे लोगों, बुराई को नहीं, भलाई को ढूंढो। ᱟᱸᱡᱚᱢᱮᱫ ᱠᱟᱱ ᱜᱮᱭᱟ ᱵᱚᱱ? ᱦᱮ ᱞᱳᱜᱳ, ᱯᱟᱹᱦᱤᱞ ᱫᱚᱵᱚᱱ ᱯᱟᱲᱦᱟᱣ ᱠᱟᱫᱟ ᱯᱨᱚᱡᱟ᱾ ᱪᱮᱫ ᱵᱚᱱ ᱯᱟᱲᱦᱟᱣ ᱠᱟᱫᱟ? ᱯᱨᱚᱡᱟ᱾ ᱦᱮ ᱱᱟ, ᱟᱵᱚ ᱫᱚ ᱯᱨᱚᱡᱟ ᱠᱟᱱᱟ ᱵᱚᱱ᱾ ᱟᱫᱚ ᱚᱱᱟ ᱤᱭᱟᱹᱛᱮ ᱱᱚᱰᱮ ᱚᱞ ᱠᱟᱱᱟ, ᱦᱮ ᱞᱳᱜᱳ, ᱦᱮ ᱩᱱᱤ ᱨᱮᱱ ᱢᱟᱱᱣᱟ ᱠᱚ, ᱡᱮ ᱚᱠᱚᱭ ᱫᱚ ᱟᱵᱚᱭ ᱵᱟᱪᱷᱟᱣ ᱠᱟᱜ ᱵᱚᱱᱟᱭ, ᱱᱤᱭᱟᱹ ᱵᱚᱱ ᱵᱩᱡᱷᱟᱹᱣ, बुराई को नहीं, भलाई को ढूंढो। ᱵᱩᱜᱤᱭᱟᱜ ᱥᱮᱸᱫᱽᱨᱟᱭ ᱢᱮ᱾ ᱪᱮᱫ ᱵᱚᱱ ᱥᱮᱸᱫᱽᱨᱟᱭᱟ? ᱵᱩᱜᱤᱭᱟᱜ᱾ ᱱᱤᱭᱟᱹ 2025 ᱨᱮ ᱠᱩᱨᱩᱢᱩᱴᱩᱭᱟᱵᱚᱱ ᱡᱮ ᱟᱢᱟᱜ ᱯᱨᱚᱵᱷᱩ, ᱫᱮ ᱵᱟᱲᱮ ᱯᱨᱚᱵᱷᱩ, ᱟᱢᱟᱜ ᱵᱩᱜᱤᱭᱟᱜ ᱫᱮ ᱯᱨᱚᱵᱷᱩ ᱥᱚᱫᱚᱨ ᱢᱮ᱾ ᱦᱟᱞᱮᱞᱩᱭᱟ᱾ ᱫᱮ ᱯᱨᱚᱵᱷᱩ, ᱟᱢ ᱟᱢᱟᱜ ᱵᱩᱜᱤᱭᱟᱜ ᱥᱚᱫᱚᱨ ᱢᱮ ᱯᱨᱚᱵᱷᱩ᱾ ᱡᱮᱢᱚᱱ ᱟᱢᱟᱜ ᱵᱩᱜᱤ ᱞᱮᱠᱟᱛᱮ ᱤᱧᱟᱹᱜ ᱡᱤᱵᱚᱱ ᱵᱚᱞᱮ ᱯᱨᱚᱵᱷᱩ ᱤᱧ ᱠᱷᱮᱢᱟᱣ ᱫᱟᱲᱮ᱾ ᱦᱟᱞᱮᱞᱩᱭᱟ᱾ ᱟᱨ ᱤᱧᱟᱹᱜ ᱡᱤᱵᱚᱱ ᱞᱮᱠᱟᱛᱮ ᱯᱨᱚᱵᱷᱩ ᱮᱴᱟᱜ ᱦᱚᱲ ᱡᱮᱢᱚᱱ ᱵᱷᱚᱨ ᱠᱚ ᱧᱟᱢ ᱫᱟᱲᱮ᱾ ᱦᱟᱞᱮᱞᱩᱭᱟ᱾ ᱧᱟᱢ ᱥᱮ ᱵᱟᱝ? ᱚᱱᱟ ᱠᱷᱤᱨᱟᱹ ᱵᱚᱱ ᱜᱮᱫ ᱫᱟ, ᱟᱫᱚ ᱪᱮᱫ ᱵᱚᱱ ᱨᱚᱲ ᱫᱟ? ᱦᱮᱸ, ᱠᱟᱥᱟ ᱫᱟ ᱩᱰᱩᱠᱚᱜ, ᱟᱨ ᱪᱮᱫ ᱵᱚᱞᱮ? ᱜᱩᱲ ᱫᱟ ᱵᱚᱞᱚ ᱠᱚᱜ᱾ ᱦᱮᱸ ᱱᱟ, ᱠᱟᱥᱟ ᱫᱟ ᱩᱰᱩᱠᱚᱜ᱾ ᱡᱮᱢᱚᱱ ᱠᱟᱥᱟ ᱫᱟᱜ ᱵᱟᱢ ᱩᱰᱩᱠ ᱞᱮᱠᱷᱟᱡ ᱜᱩᱲ ᱫᱟᱜ ᱫᱚ ᱵᱚᱞᱚᱜᱼᱟ? ᱵᱟᱝ ᱵᱚᱞᱚᱜᱼᱟ᱾ ᱟᱫᱚ ᱟᱭᱢᱟ ᱫᱷᱚᱢ ᱢᱚᱱᱮ ᱨᱮᱵᱚᱱ ᱨᱮᱵᱮᱫ ᱠᱟᱜ ᱠᱟᱱᱟ ᱚᱱᱟ ᱵᱟᱹᱲᱤᱡᱟᱜ ᱠᱟᱹᱢᱤ, ᱵᱟᱹᱲᱤᱡᱟᱜ ᱡᱤᱱᱤᱥ, ᱚᱱᱟ ᱵᱚᱦᱚᱜ ᱨᱮ ᱫᱟᱜ ᱫᱚ ᱵᱚᱞᱚᱜᱼᱟ? ᱵᱟᱝ ᱵᱚᱞᱚᱜᱼᱟ᱾ ᱦᱮᱸ, ᱚᱱᱟ ᱵᱚᱦᱚᱜ ᱨᱮ ᱫᱟᱜ ᱫᱚ ᱵᱟᱝ ᱵᱚᱞᱚᱜᱼᱟ᱾ ᱦᱮᱸ, ᱡᱟᱣᱜᱮ ᱱᱤᱭᱟᱹ ᱵᱚᱱ ᱫᱤᱥᱟᱹᱭ᱾